भैया, थोड़ा आप बोल दीजिए। जोहार जमशेदपुर। ग्राउंड बहुत खराब है। ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱞᱮ ᱦᱮᱡ ᱮᱱᱟ ᱛᱟᱵᱚᱱ, ᱚᱱᱟ ᱜᱷᱟᱨᱣᱟ ᱠᱷᱚᱱᱟᱜ ᱱᱟᱦᱟᱜ᱾ ᱱᱚᱣᱟ ᱫᱚ ᱪᱮᱫ ᱡᱟᱭᱜᱟ ᱠᱟᱱᱟ? ᱵᱚᱨᱚᱜᱚᱲ᱾ ᱦᱳᱭ, ᱟᱫᱚ ᱱᱚᱣᱟ ᱵᱚᱥ ᱛᱮᱜᱮ ᱱᱟᱦᱟᱜ ᱞᱮ ᱦᱮᱡ ᱮᱱᱟ ᱛᱟᱵᱚᱱ᱾ ᱟᱨ ᱱᱤᱛᱚᱜ ᱱᱟᱦᱟᱜ ᱴᱟᱭᱤᱢ ᱦᱩᱭᱩᱜ ᱠᱟᱱᱟ 1:45, ᱢᱟᱱᱮ 2 ᱵᱟᱡᱮ ᱥᱟᱰᱮ ᱪᱮᱛᱟᱱ ᱨᱮ᱾ ᱟᱫᱚ ᱮᱱᱮᱡ ᱫᱚ ᱱᱟᱦᱟᱜ 3 ᱵᱟᱡᱮ ᱠᱷᱚᱱᱟᱜ ᱦᱩᱭᱩᱜᱼᱟ ᱯᱟᱞᱮᱫ᱾ ᱟᱫᱚ ᱡᱟᱹᱯᱤᱫ ᱞᱟᱜᱼᱟ ᱞᱮ ᱛᱟᱵᱚᱱ, ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱟ᱾ ᱟᱨ ᱮᱱᱟᱝ ᱥᱮᱛᱟᱜ ᱦᱚᱸ ᱴᱟᱭᱤᱢ ᱜᱮ ᱵᱟᱝ ᱧᱟᱢ ᱞᱮᱱᱟ ᱵᱷᱤᱰᱤᱭᱳ ᱵᱮᱱᱟᱣ ᱨᱮᱱᱟᱜ᱾ ᱱᱤᱛᱚᱜ ᱩᱛᱟᱹᱨᱤᱧ ᱵᱮᱱᱟᱣᱮᱫᱼᱟ᱾ ᱟᱫᱚ ᱵᱚᱠᱚᱧ ᱜᱮ ᱛᱮᱦᱮᱧᱟᱜ ᱢᱮᱪ ᱨᱮ ᱪᱮᱫ ᱞᱮᱠᱟᱢ ᱵᱩᱡᱷᱟᱹᱣᱮᱫᱼᱟ? ᱟᱨ ᱩᱱᱟᱹᱜ ᱥᱟᱺᱜᱤᱧ ᱦᱮᱡ ᱦᱩᱭᱱᱟ ᱱᱚᱜᱼᱚᱭ ᱱᱚᱣᱟ ᱜᱟᱹᱰᱤ ᱛᱮ, ᱯᱩᱨᱟᱹ ᱞᱮ ᱡᱟᱹᱯᱤᱫ ᱞᱟᱜ ᱛᱟᱦᱮᱸᱫ ᱡᱚᱛᱚ ᱠᱚᱲᱟ ᱜᱮ᱾ ᱟᱫᱚ ᱵᱚᱠᱚᱧ ᱜᱮ ᱢᱟ ᱢᱮᱱ, ᱠᱤᱪᱷᱩ ᱢᱮᱱ ᱧᱚᱜ ᱢᱮ ᱟᱢᱟᱜ ᱢᱚᱪᱟ ᱛᱮ᱾ ᱪᱮᱫ ᱵᱚᱱ ᱢᱮᱱᱟ, ᱩᱱᱟᱹᱜ ᱡᱷᱟᱹᱞ ᱵᱚᱱ ᱦᱮᱡ ᱮᱱᱟ, ᱟᱨ ᱱᱤᱛᱚᱜ ᱮᱱᱟᱝ ᱜᱮ ᱵᱷᱤᱰᱤᱭᱳ ᱢᱟ ᱛᱮᱭᱟᱨ ᱦᱩᱭᱩᱜ ᱠᱟᱱᱟ᱾ ᱟᱫᱚ ᱦᱳᱭ ᱛᱚ᱾ ᱱᱚᱰᱮ ᱜᱮ ᱢᱮᱪ ᱛᱟᱞᱮ ᱢᱮᱱᱟᱜᱼᱟ ᱱᱟᱦᱟᱜ, ᱥᱤᱠᱮᱯᱤ ᱥᱟᱞᱟᱜ ᱫᱚ ᱱᱟᱦᱟᱜ ᱵᱟᱝ, ᱪᱟᱭᱵᱟᱥᱟ ᱥᱟᱞᱟᱜ᱾ ᱪᱟᱭᱵᱟᱥᱟ ᱥᱟᱞᱟᱜ ᱛᱮᱦᱮᱧ ᱫᱚ ᱛᱟᱵᱚᱱ ᱢᱮᱱᱟᱜᱼᱟ᱾ ᱦᱳᱭ᱾ ᱟᱫᱚ ᱪᱮᱫ ᱞᱮᱠᱟᱜ ᱠᱟᱱᱟ ᱢᱮᱪ, ᱚᱱᱟ ᱢᱟ ᱥᱚᱢᱚᱭ ᱜᱮ ᱱᱟᱦᱟᱜ ᱞᱟᱹᱭᱟᱭ᱾ ᱦᱳᱭ᱾ ᱟᱫᱚ ᱥᱮ ᱱᱚᱝᱠᱟ ᱥᱮᱴᱮᱨ ᱮᱱᱟ ᱵᱚᱱ, ᱟᱨ ᱧᱮᱞᱮᱫᱼᱟ ᱵᱚᱱ ᱪᱤᱠᱟᱹᱜ ᱠᱟᱱᱟ ᱢᱟᱲᱟᱝ ᱥᱮᱫ᱾ ᱟᱨ ᱱᱚᱜᱼᱚ ᱵᱟᱹᱡᱤᱢ ᱥᱟᱵᱟ? ᱦᱮᱸ? ᱵᱟᱹᱡᱤ ᱥᱟᱵᱟ? ᱵᱟᱹᱡᱤ? ᱦᱮᱸ? ᱵᱟᱢ ᱜᱳᱞ ᱠᱷᱟᱱ? ᱟᱪᱪᱷᱟ, ᱵᱟᱹᱡᱤ ᱡᱩᱫᱤ ᱜᱤᱧ ᱜᱳᱞ ᱠᱷᱟᱱ ᱠᱟᱢ ᱠᱷᱚᱨᱪᱟᱢ ᱛᱚ? ᱦᱳᱭ᱾ ᱟᱨ ᱵᱟᱢ ᱜᱳᱞ ᱠᱷᱟᱱ ᱵᱟᱹᱡᱤ᱾ ᱟᱨ ᱵᱟᱹᱧ ᱯᱩᱨᱟᱹ ᱛᱟᱵᱚᱱ ᱫᱟᱨᱟᱢ ᱫᱟᱜ ᱮᱜᱮᱨ ᱞᱮᱭᱟ ᱠᱚ ᱱᱚᱜᱼᱚ ᱱᱚᱝᱠᱟ ᱠᱚᱲᱟ᱾ ᱟᱨ ᱱᱩᱠᱩ ᱫᱚ ᱱᱟᱦᱟᱜ ᱪᱟᱭᱵᱟᱥᱟ ᱴᱤᱢ ᱠᱟᱱᱟ ᱠᱚ ᱛᱟᱵᱚᱱ ᱱᱩᱠᱩ ᱫᱚ ᱱᱟᱦᱟᱜ᱾ आप लोग को भी, आप लोग को भी। ᱫᱟᱫᱟ᱾ ᱢᱚᱭᱫᱟᱱ ᱫᱚ ᱱᱟᱦᱟᱜ ᱯᱩᱨᱟᱹ ᱵᱚ ᱥᱮᱴᱮᱨ ᱩᱛᱟᱹᱨ ᱮᱱᱟ ᱛᱟᱵᱚᱱ᱾ ᱟᱨ ᱱᱚᱜᱼᱚᱭ ᱱᱟᱦᱟᱜ ᱢᱚᱭᱫᱟᱱ, ᱱᱚᱣᱟ ᱢᱚᱭᱫᱟᱱ ᱨᱮᱜᱮ ᱱᱟᱦᱟᱜ ᱛᱮᱦᱮᱧ ᱫᱚ ᱮᱱᱮᱡ ᱫᱚ ᱦᱩᱭᱩᱜᱼᱟ ᱛᱟᱵᱚᱱ᱾ ᱟᱨ ᱱᱩᱠᱩ ᱱᱟᱦᱟᱜ ᱥᱠᱩᱞ ᱜᱤᱫᱽᱨᱟᱹ ᱠᱟᱱᱟ ᱠᱚ, ᱟᱹᱰᱤ ᱠᱩᱥᱤ ᱨᱟᱹᱥᱠᱟᱹ ᱛᱮᱠᱚ ᱫᱟᱨᱟᱢ ᱫᱟᱜ ᱠᱮᱫ ᱞᱮᱭᱟ ᱛᱟᱵᱚᱱ᱾ ᱟᱨ ᱱᱚᱰᱮ ᱜᱮ ᱱᱟᱦᱟᱜ ᱯᱟᱞᱮ ᱞᱮ ᱰᱨᱮᱥᱤᱝ ᱨᱩᱢᱟ ᱛᱮᱦᱮᱧ ᱫᱚ᱾ ᱱᱮᱜᱼᱮ ᱱᱚᱰᱮ ᱜᱮ ᱱᱟᱦᱟᱜ ᱰᱨᱮᱥᱤᱝ ᱨᱩᱢ ᱠᱚᱢᱟ ᱚᱱᱠᱟ ᱵᱟᱭ ᱧᱮᱞ ᱧᱟᱢᱚᱜ ᱠᱟᱱᱟ ᱱᱚᱰᱮ ᱢᱟ ᱱᱟᱦᱟᱜ᱾ ᱟᱫᱚ ᱱᱚᱰᱮ ᱜᱮ ᱰᱨᱮᱥᱤᱝ ᱨᱩᱢ ᱠᱟᱛᱮᱫ ᱱᱟᱦᱟᱜ 2:45, ᱢᱟᱱᱮ ᱱᱤᱛᱚᱜ ᱢᱟ 2 ᱵᱟᱡᱮ ᱢᱟ ᱥᱟᱰᱮᱭᱮᱱᱟ, ᱢᱟᱱᱮ 2:45 ᱠᱷᱚᱱᱟᱜ ᱱᱟᱦᱟᱜ ᱥᱴᱟᱨᱴᱤᱝᱚᱜᱼᱟ ᱜᱮᱢ ᱫᱚ ᱱᱟᱦᱟᱜ᱾ ᱟᱫᱚ ᱣᱟᱨᱢ ᱟᱯ ᱵᱟᱲᱟ ᱵᱟᱠᱷᱟᱱ ᱱᱟᱦᱟᱜ ᱱᱤᱛᱚᱜ ᱟᱹᱰᱤ ᱞᱚᱜᱚᱱ ᱥᱟᱯᱲᱟᱣ ᱵᱟᱲᱟ ᱠᱟᱛᱮᱫ ᱱᱟᱦᱟᱜ ᱢᱚᱭᱫᱟᱱ ᱱᱟᱦᱟᱜ ᱞᱮ ᱚᱰᱚᱠᱚᱜᱼᱟ᱾ ज्वाला। साधु। कैसा? अच्छा। हिंदी में बोलिए, हिंदी में बोलिए थोड़ा। सब टाइम तो इंग्लिश से ही बोलते हो। भैया, थोड़ा आप बोल दीजिए। जोहार जमशेदपुर। ग्राउंड बहुत खराब है। और आप हिंदी में बोलिए, हिंदी। लाइक एंड सब्सक्राइब, सब्सक्राइब करो। शेयर। ᱟᱨ ᱛᱮᱦᱮᱧᱟᱜ ᱡᱟᱢᱥᱮᱫᱽᱯᱩᱨ ᱴᱤᱢ ᱨᱤᱱᱤᱡ ᱟᱞᱮᱭᱤᱡ ᱠᱮᱯᱴᱮᱱ ᱜᱚᱢᱠᱮ ᱥᱟᱞᱟᱜ ᱢᱟ ᱵᱟᱹᱧ ᱨᱚᱯᱚᱲ ᱦᱚᱪᱚᱭᱮᱫ ᱛᱮᱫᱚ ᱟᱹᱰᱤ ᱫᱩᱠᱤᱧ ᱵᱩᱡᱷᱟᱹᱣᱮᱫᱼᱟ ᱤᱧ ᱦᱚᱸ᱾ ᱟᱨ ᱟᱞᱮᱭᱤᱡ ᱡᱟᱢᱥᱮᱫᱽᱯᱩᱨ ᱴᱤᱢ ᱨᱤᱱᱤᱡ ᱫᱚ ᱱᱟᱦᱟᱜ ᱱᱚᱣᱟ ᱫᱷᱟᱣ ᱜᱷᱚᱱᱥᱭᱟᱢ ᱫᱟ ᱜᱮ ᱠᱮᱯᱴᱮᱱ᱾ ᱟᱨ ᱪᱮᱫ ᱞᱮᱠᱟ ᱛᱮᱦᱮᱧᱟᱜ ᱜᱮᱢ ᱫᱟᱲᱮ ᱩᱛᱟᱹᱨᱚᱜ ᱜᱮᱭᱟ? ᱫᱟᱲᱮ ᱢᱟ ᱫᱟᱲᱮ ᱞᱟᱹᱜᱤᱫ ᱵᱚ ᱦᱮᱡ ᱟᱠᱟᱱᱟ᱾ ᱦᱳᱭ᱾ ᱟᱢ ᱜᱮ ᱱᱟᱦᱟᱜ, ᱦᱮᱸ? ᱟᱢᱟᱜ ᱤᱭᱟᱹ ᱨᱮᱜᱮ ᱢᱮᱱᱟᱜᱼᱟ, ᱪᱮᱫ ᱠᱚ ᱪᱤᱠᱟᱹᱜ ᱠᱟᱱᱟ᱾ ᱤᱧ ᱮᱠᱞᱟ ᱛᱮ ᱪᱮᱫ ᱫᱟᱫᱟ ᱫᱚᱨᱭᱟ ᱫᱟᱜ ᱵᱚᱰᱮᱜᱼᱟ? ᱵᱚᱰᱮ ᱫᱚ ᱵᱟᱭ ᱵᱚᱰᱮᱜᱼᱟ, ᱞᱮᱠᱤᱱ ᱠᱟᱹᱡ ᱫᱷᱟᱨᱟ ᱛᱚ ᱢᱤᱞᱟᱹᱜ ᱜᱮᱭᱟ᱾ ᱟᱪᱪᱷᱟ᱾ ᱴᱷᱤᱠ ᱜᱮᱭᱟ ᱥᱮ? ᱴᱷᱤᱠ ᱜᱮᱭᱟ ᱫᱟ᱾ ᱟᱨ ᱚᱱᱟ ᱢᱟᱱᱮ ᱱᱟᱯᱟᱭ ᱫᱷᱟᱨᱟ᱾ ᱱᱟᱯᱟᱭ ᱫᱷᱟᱨᱟ ᱛᱮᱵᱚ ᱮᱱᱮᱡᱼᱟ ᱟᱨ ᱵᱚ ᱡᱮᱢᱚᱱ ᱜᱳᱞ ᱛᱮᱜᱮ ᱵᱚ ᱫᱟᱲᱮᱜ ᱢᱟ᱾ ᱫᱟᱲᱮᱜ ᱢᱟ᱾ ᱦᱳᱭ᱾ ᱢᱟᱱᱮ ᱡᱤᱣᱤ ᱵᱚ ᱟᱞᱟᱭ ᱜᱚᱫᱟ᱾ ᱤᱱᱟᱹᱜ ᱡᱷᱟᱹᱞ ᱵᱚ ᱦᱮᱡ ᱟᱠᱟᱱᱟ᱾ ᱦᱳᱭ ᱛᱚ, ᱟᱹᱰᱤ ᱥᱟᱺᱜᱤᱧ᱾ ᱦᱳᱭ᱾ ᱩᱲᱤᱥᱥᱟ ᱠᱷᱚᱱ ᱡᱟᱢᱥᱮᱫᱽᱯᱩᱨ᱾ ᱩᱲᱤᱥᱥᱟ ᱠᱷᱚᱱᱟᱜ ᱡᱟᱢᱥᱮᱫᱽᱯᱩᱨ, ᱦᱳᱭ ᱛᱚ᱾ ᱨᱟᱡᱩ ᱫᱟ᱾ ᱫᱟᱫᱟ, ᱱᱚᱣᱟ ᱫᱚ ᱚᱠᱚᱭ ᱤᱫᱤᱭᱮᱭᱟ? ᱦᱮᱸ? ᱚᱲᱟᱜ᱾ ᱱᱚᱣᱟ ᱫᱚ ᱤᱫᱤᱭᱟᱠᱚ ᱱᱟᱦᱟᱜ ᱵᱟᱹᱦᱩ ᱛᱟᱠᱚ᱾ ᱦᱮᱸ, ᱡᱮᱛᱮ, ᱩᱱᱟᱹᱜ ᱡᱮᱛᱮ᱾ ᱵᱟᱹᱦᱩ ᱛᱟᱠᱚ ᱥᱮ? ᱟᱪᱪᱷᱟ, ᱟᱞᱮ ᱢᱮᱱᱮᱡᱟᱨ ᱦᱚᱸ ᱠᱟᱹᱴᱤᱡ ᱵᱷᱤᱰᱤᱭᱳ ᱨᱮ ᱢᱮᱱᱮᱫᱼᱟᱭ ᱠᱤᱪᱷᱩ ᱨᱚᱲ ᱧᱚᱜᱟᱭ᱾ ᱟᱪᱪᱷᱟ, ᱴᱷᱤᱠ ᱜᱮᱭᱟ, ᱥᱟᱫᱷᱩ ᱵᱚᱭᱦᱟ ᱫᱚ ᱟᱹᱰᱤ ᱵᱮᱥ ᱮ ᱦᱮᱡ ᱟᱠᱟᱱᱟ᱾ ᱵᱟᱹᱦᱩ ᱠᱚᱞᱮ ᱱᱚᱛᱮ ᱜᱮᱞᱮ ᱧᱮᱞ ᱛᱟᱨᱟ ᱠᱚᱣᱟ, ᱵᱮᱥ ᱫᱷᱟᱨᱟ ᱠᱚ ᱢᱮᱱᱟᱜ ᱠᱷᱟᱱ ᱫᱚᱞᱮ ᱤᱫᱤ ᱛᱟᱨᱟ, ᱡᱚᱛᱚᱣᱟᱜ ᱞᱮ ᱡᱤᱛᱟᱹᱣᱟ, ᱮᱱᱮᱡ ᱦᱚᱸᱞᱮ ᱫᱟᱲᱮᱭᱟᱜᱼᱟ᱾ मैं सभी दर्शकों से गुजारिश करूंगा कि जोरदार तालियों से दोनों ही टीमों के खिलाड़ियों का उत्साहवर्धन करेंगे। मैं आदिवासी महासभा के अध्यक्ष श्री जेपी मींज जी, प्रखंड विकास पदाधिकारी श्री विपिन भारती जी, सीपीएफ के नेता, और इस हमारे खिलाड़ी दर्शकों का अभिवादन। ᱛᱮᱦᱮᱧᱟᱜ ᱢᱮᱪ ᱫᱚ ᱛᱟᱵᱚᱱ ᱫᱤ ᱮᱱᱰ ᱜᱚᱫ ᱮᱱᱟ᱾ ᱟᱨ ᱛᱮᱦᱮᱧᱟᱜ ᱢᱮᱪ ᱫᱚ ᱟᱹᱰᱤ ᱠᱚᱥᱴᱚ ᱛᱮ ᱫᱟᱲᱮ ᱦᱩᱭᱱᱟ᱾ ᱯᱷᱟᱥᱴ ᱦᱟᱯ ᱜᱳᱞ ᱦᱩᱭ ᱞᱮᱱᱟ, ᱯᱷᱟᱥᱴ ᱦᱟᱯ ᱛᱮᱦᱮᱧᱟᱜ ᱢᱮᱪ ᱨᱮᱦᱚᱸ ᱤᱧ ᱯᱷᱟᱥᱴ ᱤᱧ ᱜᱳᱞ ᱞᱮᱫ ᱛᱟᱦᱮᱸᱫ᱾ ᱤᱱᱟᱹ ᱯᱚᱨᱮ ᱠᱤᱪᱷᱩ ᱜᱷᱟᱹᱲᱤᱡ ᱯᱚᱨᱮ ᱜᱮ, ᱢᱚᱛᱞᱚᱵ, ᱯᱷᱟᱥᱴ ᱦᱟᱯ ᱢᱩᱪᱟᱹᱫ ᱢᱩᱪᱟᱹᱫ ᱡᱚᱠᱷᱟᱜ ᱦᱟᱞᱟ ᱦᱚᱪᱚᱭᱮᱱᱟᱞᱮ ᱟᱞᱮᱭᱤᱡ ᱰᱤᱯᱷᱮᱱᱥ ᱢᱤᱥᱴᱮᱠ ᱠᱷᱟᱹᱛᱤᱨ ᱛᱮ᱾ ᱤᱱᱟᱹ ᱯᱚᱨᱮ ᱜᱳᱞ ᱜᱮ ᱵᱟᱞᱮ ᱜᱳᱞ ᱫᱟᱲᱮᱭᱟᱫᱟ, ᱜᱳᱞ ᱜᱮ ᱵᱟᱞᱮ ᱜᱳᱞ ᱫᱟᱲᱮᱭᱟᱫᱟ᱾ ᱤᱧ ᱢᱮᱱᱮᱫᱼᱟ, ᱜᱳᱞᱟ ᱪᱮᱞᱮ ᱵᱟᱞᱮ ᱜᱳᱞᱟ, ᱟᱹᱰᱤ ᱢᱟᱱᱮ ᱯᱨᱮᱥᱚᱨ ᱠᱟᱛᱮᱫ ᱮᱱᱮᱡ ᱦᱩᱭᱱᱟ᱾ ᱟᱠᱚ ᱦᱚᱸ ᱟᱹᱰᱤ ᱠᱚᱱᱯᱷᱤᱰᱮᱱᱥ ᱠᱚ ᱮᱱᱮᱡ ᱠᱮᱜᱼᱟ᱾ ᱚᱱᱟ ᱦᱤᱥᱟᱹᱵ ᱛᱮ ᱜᱳᱞ ᱜᱮ ᱵᱟᱞᱮ ᱜᱳᱞ ᱫᱟᱲᱮᱭᱟᱫᱟ᱾ ᱢᱩᱪᱟᱹᱫ ᱨᱮ ᱨᱚᱧᱡᱤᱛ ᱵᱚᱠᱚᱧ ᱮ ᱜᱳᱞ ᱠᱮᱜᱼᱟ᱾ ᱥᱩᱴᱤᱝ ᱪᱮᱫ ᱞᱮᱠᱟ, ᱚᱱᱟ ᱥᱩᱴᱤᱝ ᱫᱚᱭ ᱫᱚᱦᱚ ᱞᱟᱜᱼᱟ ᱯᱟᱞᱮᱫ ᱚᱲᱟᱜ ᱨᱮ, ᱟᱫᱚ ᱟᱹᱜᱩ ᱠᱮᱜᱼᱟᱭ ᱯᱟᱞᱮᱫ ᱮᱱᱛᱮᱫ ᱪᱮᱫ ᱠᱚ ᱤᱭᱟᱹ ᱠᱚᱛᱮ, ᱮᱱᱛᱮᱫ ᱢᱚᱱᱛᱚᱨ ᱠᱚᱛᱮ᱾ ᱢᱩᱪᱟᱹᱫ ᱨᱮ ᱥᱩᱴᱤᱝ ᱜᱳᱞ ᱠᱮᱫᱟ ᱨᱚᱧᱡᱤᱛ ᱵᱚᱠᱚᱧ᱾ ᱟᱨ ᱢᱤᱫ, ᱢᱟᱱᱮ, 2-1 ᱛᱮᱞᱮ ᱫᱟᱲᱮᱭᱮᱱᱟ᱾ ᱟᱨ ᱱᱩᱜᱼᱩ ᱱᱩᱭ ᱨᱟᱡᱩ ᱵᱚᱠᱚᱧᱟᱜ ᱵᱷᱩᱞ ᱠᱷᱟᱹᱛᱤᱨ ᱛᱮ ᱛᱮᱦᱮᱧ ᱫᱚᱞᱮ ᱜᱳᱞ ᱦᱟᱞᱟ ᱦᱚᱪᱚ ᱟᱠᱟᱱᱟ᱾ ᱢᱟ ᱵᱚᱠᱚᱧ᱾ ᱟᱪᱪᱷᱟ, ᱚᱠᱚᱭᱟᱜ ᱵᱷᱩᱞ ᱠᱷᱟᱹᱛᱤᱨ ᱛᱮ? ᱦᱮᱸ, ᱟᱨ ᱵᱷᱤᱰᱤᱭᱳ ᱦᱚᱸ, ᱚᱱᱟ ᱞᱟᱭᱤᱵᱷ ᱵᱷᱤᱰᱤᱭᱳ ᱵᱟᱠᱷᱟᱱ ᱢᱮᱱᱟᱜᱼᱟ, ᱦᱮᱸ᱾ ᱟᱫᱚ ᱛᱮᱦᱮᱧᱟᱜ ᱢᱮᱪ ᱨᱮ ᱢᱮᱱ ᱚᱯᱷ the match ᱮ ᱧᱟᱢ ᱠᱮᱜᱼᱟ ᱨᱚᱧᱡᱤᱛ ᱵᱚᱠᱚᱧ᱾ ᱨᱟᱡᱩ ᱜᱮ ᱛᱮᱦᱮᱧ ᱱᱟᱥᱮᱱᱟᱜ ᱵᱟᱭ ᱢᱤᱥᱴᱮᱠ ᱧᱚᱜ ᱠᱮᱜᱼᱟ, ᱵᱟᱠᱷᱟᱱ ᱫᱚ ᱠᱟᱹᱴᱤᱡ ᱤᱧᱟᱹᱜ ᱫᱳᱥ ᱮ ᱧᱟᱢ ᱥᱮ᱾ ᱨᱟᱡᱩ ᱵᱟᱭ ᱫᱳᱥᱚᱜ ᱠᱟᱱᱟ, ᱱᱚᱜᱼᱚᱭ ᱱᱚᱝᱠᱟ ᱡᱟᱦᱟᱱᱟᱜ ᱜᱮ ᱵᱟᱭ ᱫᱳᱥᱚᱜᱼᱟ ᱛᱟᱵᱚ ᱱᱩᱭ ᱫᱚ ᱱᱚᱝᱠᱟ᱾ ᱢᱟᱥᱮ ᱞᱟᱹᱭ ᱢᱮ, ᱚᱠᱟᱨᱮ ᱢᱤᱥᱴᱮᱠ ᱠᱮᱜᱼᱟ? ᱟᱢᱟᱜ ᱦᱤᱱᱰᱤᱥ ᱵᱚᱞ ᱠᱷᱟᱹᱛᱤᱨ ᱛᱮ ᱜᱳᱞ ᱦᱚᱪᱚᱭᱮᱱᱟ᱾ ᱟᱫᱚ ᱪᱮᱫ ᱦᱚᱸ ᱵᱟᱝ ᱠᱟᱱᱟ, ᱚᱱᱠᱟ ᱫᱚ ᱢᱤᱥᱴᱮᱠ ᱛᱟᱦᱮᱱ ᱜᱮᱭᱟ, ᱡᱚᱛᱚ ᱦᱚᱲ ᱜᱮ, ᱤᱧ ᱦᱚᱸᱧ ᱢᱤᱥᱴᱮᱠᱟ, ᱡᱚᱛᱚ ᱦᱚᱲ ᱜᱮ ᱯᱞᱮᱭᱟᱨ, ᱮᱱᱮᱡ ᱠᱷᱤᱞᱟᱲᱤ ᱠᱟᱱᱟ ᱵᱚ, ᱢᱟᱱᱮ ᱫᱚ ᱢᱤᱥᱴᱮᱠ ᱫᱚ ᱛᱟᱦᱮᱱ ᱜᱮᱭᱟ᱾ ᱟᱫᱚ ᱪᱮᱫ ᱦᱚᱸ ᱵᱟᱝ ᱠᱟᱱᱟ ᱨᱟᱡᱩ ᱵᱚᱠᱚᱧ, ᱥᱮ ᱪᱮᱫ? ᱟᱹᱲᱤᱥᱚᱜ ᱠᱟᱱᱟ ᱯᱮ? ᱵᱟᱝ ᱜᱮ, ᱪᱮᱫᱟᱜ ᱟᱹᱲᱤᱥᱚᱜ? ᱟᱨ ᱢᱚᱭᱫᱟᱱ ᱫᱚ ᱛᱟᱵᱚᱱ ᱦᱩᱰᱤᱧ ᱫᱷᱟᱨᱟ ᱧᱚᱜ ᱜᱮᱭᱟ, ᱟᱫᱚ ᱴᱷᱤᱠ ᱜᱮᱭᱟ ᱚᱱᱠᱟ ᱢᱚᱴᱟᱢᱩᱴᱤ ᱫᱚ᱾ ᱟᱨ ᱱᱚᱜᱼᱚᱭ ᱱᱚᱝᱠᱟ ᱢᱚᱭᱫᱟᱱ ᱛᱟᱵᱚᱱ ᱱᱟᱥᱮᱱᱟᱜ ᱦᱩᱰᱤᱧ ᱫᱷᱟᱨᱟ ᱜᱮᱭᱟ, ᱠᱟᱹᱴᱤᱡ ᱱᱟᱥᱮᱱᱟᱜ ᱜᱮᱡᱮᱢᱮᱴᱟ ᱦᱩᱭᱩᱜ ᱠᱟᱱᱟ 11 ᱥᱟᱭᱤᱰ ᱦᱤᱥᱟᱹᱵ ᱛᱮ᱾ ᱟᱫᱚ ᱮᱱᱨᱮᱦᱚᱸ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱱᱟ, ᱟᱨ ᱡᱟᱦᱟᱸ ᱞᱮᱠᱟ ᱛᱮᱜᱮ ᱞᱮ ᱫᱟᱲᱮᱭᱟᱜ ᱠᱟᱱᱟ, ᱚᱱᱟ ᱜᱮ ᱢᱟᱨᱟᱝ ᱠᱟᱛᱷᱟ ᱛᱟᱵᱚᱱ᱾ ᱪᱮᱫ ᱡᱚᱢᱟᱜ ᱵᱟᱠᱚ ᱧᱟᱢᱮᱱᱟ? ᱪᱮᱫ ᱡᱚᱢᱟᱜ ᱠᱟᱱᱟ? ᱟᱭᱴᱚᱢ? ᱟᱭᱴᱚᱢ ᱨᱚᱥᱜᱩᱞᱞᱟ ᱠᱚ ᱢᱮᱱᱟᱜᱼᱟ᱾ ᱵᱟᱵᱟ, ᱟᱹᱰᱤ ᱟᱭᱴᱚᱢᱟᱜ ᱫᱚ ᱛᱮᱦᱮᱧ ᱢᱟ᱾ ᱦᱮᱸ? ᱚ, ᱱᱚᱣᱟ ᱫᱚ ᱤᱧ ᱵᱟᱠᱷᱟᱨ ᱠᱟᱱᱟ᱾ ᱨᱟᱡᱩ ᱵᱚᱠᱚᱧ, ᱨᱟᱡᱩ ᱵᱚᱠᱚᱧ, ᱟᱨ ᱫᱟ ᱦᱟᱹᱴᱤᱧ ᱡᱚᱝ ᱢᱮ ᱡᱚᱢᱟᱜ᱾ ᱦᱮᱸ᱾ ᱤᱧ ᱫᱚ ᱠᱚᱢ ᱜᱤᱧ ᱧᱟᱢ ᱟᱠᱟᱫ᱾ ᱠᱚᱢ ᱜᱮ? ᱪᱮᱫ? ᱡᱟᱹᱥᱛᱤ ᱟᱠᱟᱫ ᱫᱚ᱾ ᱟᱪᱪᱷᱟ᱾ ᱴᱷᱤᱠ ᱜᱮᱭᱟ ᱵᱚᱠᱚᱧ, ᱢᱟ ᱠᱮᱢᱮᱨᱟ ᱡᱳᱨ ᱢᱮᱥᱮ᱾ ᱦᱮᱸ᱾ ᱠᱮᱢᱮᱨᱟ ᱵᱟᱝ, ᱚᱱᱟ ᱫᱚ ᱤᱭᱟᱹ ᱢᱮ᱾ ᱢᱟ, ᱞᱟᱹᱭ ᱢᱮ᱾ ᱚᱱᱟ ᱢᱟ ᱴᱷᱤᱠ ᱜᱮᱭᱟ᱾ ᱟᱫᱚ ᱮᱱᱟᱝ ᱡᱚᱠᱷᱚᱱ ᱦᱤᱡᱩᱜ ᱠᱟᱱᱟ ᱛᱟᱦᱮᱸᱫ, ᱨᱟᱡᱩ ᱫᱟ ᱡᱟᱦᱟᱱᱟᱜ ᱮ ᱤᱭᱟᱹ ᱞᱟᱜ ᱛᱟᱦᱮᱸᱫ᱾ ᱪᱮᱫ ᱠᱚ ᱢᱮᱱᱟ? ᱚᱦᱚ, ᱦᱳᱭ, ᱦᱳᱭ, ᱦᱳᱭ᱾ ᱮᱱᱟᱝ ᱨᱟᱡᱩ ᱵᱚᱠᱚᱧ ᱮ ᱢᱮᱱ ᱞᱟᱜ ᱛᱟᱦᱮᱸᱫ, ᱡᱩᱫᱤ ᱜᱮᱢ ᱜᱳᱞᱟ ᱢᱮᱛᱟᱫ ᱫᱤᱧᱟ, ᱮᱱᱠᱷᱟᱱ ᱫᱚ ᱱᱟᱦᱟᱜ ᱢᱟᱜᱟᱣᱟ᱾ ᱟᱨ ᱡᱩᱫᱤ ᱦᱩᱱᱟᱹᱝ ᱵᱟᱹᱧ ᱜᱳᱞ ᱠᱮᱫ ᱠᱷᱟᱱ ᱫᱚ ᱦᱩᱱᱟᱹᱝ ᱤᱧᱤᱧ ᱢᱟᱜᱟᱣ ᱠᱮᱭᱟ᱾ ᱦᱳᱭ, ᱟᱫᱚ ᱟᱫᱚ ᱟᱞᱟᱝ ᱫᱚ ᱯᱮᱭᱟ ᱜᱳᱞ ᱞᱮ ᱫᱚᱦᱚ ᱞᱮᱫ ᱛᱟᱦᱮᱸᱫ᱾ ᱯᱮᱭᱟ ᱜᱳᱞ ᱫᱚ ᱦᱚᱞᱟ ᱢᱮᱱ ᱠᱟᱜᱼᱟ, ᱦᱚᱞᱟ ᱢᱮᱱ ᱠᱟᱜᱼᱟ᱾ ᱦᱚᱞᱟ ᱢᱮᱱ ᱠᱟᱜᱼᱟ ᱥᱮ ᱵᱟᱝ? ᱚᱠᱟ ᱦᱚᱞᱟᱱᱟᱜ? ᱚᱠᱟ ᱠᱟᱱᱟ, ᱩᱠᱩᱱ ᱠᱟᱱᱟ? ब्रो, आज मैच करके कैसा लगा? इंग्लिश में बोलिए, English. Today match, how are you feel today match? कैसा लगा? Very good. Very. But very difficult to play because of the ground. अच्छा। Yeah, and opponent were also good. ठीक है। ᱦᱮᱸ? ᱤᱝᱞᱤᱥ ᱛᱮ ᱟᱢ ᱫᱚᱢ ᱟᱹᱰᱤ ᱠᱷᱟᱨᱟᱯ ᱤᱧ ᱠᱷᱮᱞ ᱠᱮᱜᱼᱟ ᱤᱧ ᱫᱚ᱾ ᱵᱟᱝᱟ, ᱴᱷᱤᱠ ᱮᱢ ᱠᱷᱮᱞ ᱟᱠᱟᱫᱼᱟ᱾ ᱟᱹᱰᱤ ᱱᱟᱯᱟᱭ, ᱟᱹᱰᱤ ᱱᱟᱯᱟᱭᱮᱢ ᱠᱷᱮᱞ ᱠᱮᱜᱼᱟ᱾ ᱨᱚᱝᱞᱟᱞ ᱫᱟ ᱦᱚᱸ ᱡᱚᱛᱚ ᱜᱮ ᱟᱹᱰᱤ ᱵᱮᱥ ᱱᱟᱯᱟᱭ ᱠᱚ ᱠᱷᱮᱞ ᱠᱮᱜᱼᱟ᱾ ᱟᱫᱚ ᱜᱷᱚᱱᱥᱭᱟᱢ ᱫᱟ ᱛᱮᱦᱮᱧᱟᱜ ᱫᱟᱲᱮ ᱠᱟᱛᱮᱫ ᱪᱮᱫ ᱮ ᱢᱮᱱ ᱧᱚᱜᱟ, ᱟᱡᱟᱜ ᱢᱚᱛᱟᱢᱚᱛ ᱠᱤᱪᱷᱤ ᱱᱚᱣᱟ ᱵᱷᱤᱰᱤᱭᱳ ᱢᱟᱫᱽᱫᱷᱚᱢ ᱛᱮᱢ ᱫᱚᱦᱚ ᱧᱚᱜᱟ? ᱥᱟᱹᱫᱷᱩ ᱵᱚᱠᱚᱧ, ᱟᱢᱮᱢ ᱜᱳᱞ ᱠᱮᱫ ᱛᱮ ᱫᱟᱲᱮᱭᱮᱱᱟ ᱵᱚᱱ᱾ ᱟᱨ ᱪᱤᱠᱟᱹᱭᱟᱢ, ᱠᱟᱹᱴᱤᱡ, ᱱᱟᱯᱟᱭ, ᱟᱹᱰᱤ ᱱᱟᱯᱟᱭᱮᱢ ᱠᱷᱮᱞ ᱠᱮᱜᱼᱟ᱾ ᱱᱚᱝᱠᱟ ᱜᱮ ᱟᱨᱚ ᱱᱟᱯᱟᱭ ᱠᱷᱮᱞ ᱤᱫᱤ ᱢᱮ᱾ ᱴᱷᱤᱠ ᱜᱮᱭᱟ᱾ ᱟᱫᱚ ᱰᱷᱮᱨ ᱫᱷᱟᱨᱟ ᱜᱮ ᱵᱟᱵᱚ ᱜᱳᱞ ᱫᱟᱲᱮᱭᱟᱜᱼᱟ, ᱚᱱᱟ ᱜᱮ ᱫᱩᱠ ᱫᱷᱟᱨᱟ ᱵᱩᱡᱷᱟᱹᱣᱮᱱᱟ᱾ ᱵᱟᱝ ᱛᱚ, ᱢᱚᱭᱫᱟᱱ ᱦᱚᱸ ᱴᱷᱤᱠ ᱵᱟᱝ ᱥᱮ᱾ ᱪᱮᱫ ᱞᱮᱠᱟ ᱨᱟᱹᱥᱠᱟᱹ ᱠᱚᱢ ᱵᱩᱡᱷᱟᱹᱣ ᱠᱮᱜᱼᱟ? ᱨᱟᱹᱥᱠᱟᱹ ᱫᱚ ᱚᱱᱮ ᱠᱟᱹᱡ ᱱᱟᱯᱟᱭ ᱫᱷᱟᱨᱟ, ᱟᱨ ᱢᱤᱫ ᱜᱟᱯᱟ ᱵᱚ ᱫᱟᱲᱮ ᱞᱮᱱᱠᱷᱟᱱ ᱟᱨᱚ ᱨᱟᱹᱥᱠᱟᱹ ᱫᱷᱟᱨᱟ ᱵᱩᱡᱷᱟᱹᱜᱼᱟ᱾ ᱨᱟᱹᱥᱠᱟᱹ ᱫᱷᱟᱨᱟ ᱵᱩᱡᱷᱟᱹᱜᱼᱟ, ᱪᱮ? ᱟᱪᱪᱷᱟ᱾ ᱟᱨ ᱜᱟᱯᱟ ᱢᱮᱪ ᱚᱠᱟᱨᱮ ᱢᱮᱱᱟᱜᱼᱟ, ᱞᱟᱹᱭ ᱧᱚᱜ ᱟᱠᱚ ᱢᱮ᱾ ᱜᱟᱯᱟ ᱢᱮᱪ ᱫᱚ ᱚᱠᱟᱨᱮ ᱢᱮᱱᱟᱜᱼᱟ, ᱵᱟᱹᱧ ᱵᱟᱲᱟᱭᱟ ᱵᱚᱠᱚᱧ᱾ ᱟᱪᱪᱷᱟ, ᱴᱷᱤᱠ ᱜᱮᱭᱟ᱾ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱜᱮ ᱱᱟᱦᱟᱜ ᱤᱧ ᱞᱟᱹᱭ ᱟᱠᱚᱣᱟ ᱵᱟᱲᱟᱭ ᱧᱚᱜ ᱠᱟᱛᱮ᱾ ᱴᱷᱤᱠ᱾ ᱟᱨ ᱛᱟᱵᱚᱱ ᱟᱹᱰᱤ ᱜᱷᱟᱹᱲᱤᱡ ᱯᱚᱨᱮ ᱥᱮᱴᱮᱨ ᱦᱩᱭᱱᱟ ᱱᱤᱛᱚᱜ ᱜᱷᱟᱨᱣᱟ, ᱟᱨ ᱱᱤᱛᱚᱜ ᱴᱟᱭᱤᱢ ᱫᱚ ᱥᱟᱰᱮ ᱠᱟᱱᱟ 8:45 ᱛᱟᱵᱚᱱ᱾ ᱟᱨ ᱚᱱᱮ ᱚᱱᱠᱟ ᱛᱮᱦᱮᱧᱟᱜ ᱢᱮᱪ ᱢᱟ ᱫᱟᱲᱮ ᱦᱩᱭᱱᱟ, ᱟᱫᱚ ᱜᱟᱯᱟ ᱫᱚ ᱱᱟᱦᱟᱜ ᱵᱟᱞᱮ ᱮᱱᱮᱡᱼᱟ, ᱜᱟᱯᱟ ᱫᱚ ᱨᱮᱥᱴ ᱛᱟᱦᱮᱱ ᱠᱟᱱᱟ᱾ ᱟᱫᱚ ᱛᱮᱦᱮᱧ ᱫᱚ ᱱᱟᱦᱟᱜ ᱱᱚᱰᱮ ᱜᱮ ᱵᱟᱥᱟ ᱟᱸᱜᱟᱜ ᱟᱞᱮ, ᱤᱱᱟᱹ ᱯᱚᱨᱮ ᱜᱟᱯᱟ ᱫᱚ ᱱᱟᱦᱟᱜ ᱱᱚᱰᱮ ᱠᱷᱚᱱᱟᱜ ᱨᱩᱢ ᱞᱮ ᱪᱮᱧᱡᱟ ᱯᱟᱞᱮᱱ ᱱᱟᱦᱟᱜ, ᱚᱱᱠᱟ ᱠᱳᱪ ᱮ ᱢᱮᱱᱮᱫ ᱛᱟᱦᱮᱸᱫ᱾ ᱟᱨ ᱠᱚᱲᱟ ᱠᱚ ᱡᱚᱛᱚ ᱡᱮ ᱡᱟᱦᱟᱸ ᱨᱩᱢ ᱠᱚ ᱵᱚᱞᱚᱭᱮᱱᱟ, ᱫᱟᱠᱟ ᱠᱚᱫᱚ ᱪᱮᱫ ᱦᱚᱸ ᱵᱟᱞᱮ ᱡᱚᱢ ᱟᱠᱟᱫ ᱛᱟᱵᱚᱱ᱾ ᱱᱤᱛᱚᱜ ᱱᱟᱦᱟᱜ ᱥᱟᱯᱲᱟᱣ ᱵᱟᱲᱟ, ᱯᱷᱨᱮᱥ ᱵᱟᱲᱟ ᱧᱚᱜ ᱠᱟᱛᱮᱫ ᱚᱰᱚᱠᱚᱜᱼᱟ ᱱᱟᱦᱟᱜ ᱞᱮ, ᱫᱟᱠᱟ ᱠᱚᱞᱮ ᱡᱚᱢᱟ᱾ ᱟᱨ ᱪᱮᱫ ᱤᱧ ᱢᱮᱛᱟ ᱯᱮᱭᱟ ᱛᱟᱵᱚᱱ, ᱦᱚᱞᱟᱱᱟᱜ ᱫᱟᱠᱟ ᱠᱚ ᱡᱚᱢ ᱵᱟᱲᱟ ᱠᱟᱛᱮ ᱛᱟᱵᱚᱱ ᱚᱱᱠᱟ ᱠᱟᱹᱴᱤᱡ ᱞᱮ ᱡᱟᱹᱯᱤᱫ ᱠᱮᱜᱼᱟ, ᱢᱟᱱᱮ ᱛᱮᱦᱮᱧ ᱫᱚ 16 ᱛᱟᱹᱨᱤᱠᱷ ᱠᱟᱱᱟ, ᱛᱮᱦᱮᱧ ᱩᱛᱟᱹᱨ, ᱛᱮᱦᱮᱧ ᱱᱤᱛᱚᱜ ᱴᱟᱭᱤᱢ ᱫᱚ ᱱᱟᱦᱟᱜ 8 ᱵᱟᱡᱮ ᱥᱟᱰᱮ ᱠᱟᱱᱟ, ᱱᱤᱛᱚᱜ ᱵᱮᱨᱮᱫ ᱠᱟᱛᱮ ᱩᱛᱟᱹᱨ ᱵᱷᱤᱰᱤᱭᱳ ᱛᱟᱵᱚᱱᱤᱧ ᱵᱮᱱᱟᱣᱮᱫᱼᱟ ᱤᱧ ᱦᱚᱸ᱾ ᱟᱨ ᱟᱹᱰᱤ ᱠᱷᱮᱞ ᱛᱮ, ᱢᱟᱱᱮ ᱦᱚᱞᱟᱱᱟᱜ ᱠᱷᱮᱞ ᱛᱮ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱜᱼᱟ ᱛᱟᱵᱚᱱ᱾ ᱟᱨ ᱨᱚᱧᱡᱤᱛ ᱵᱚᱠᱚᱧ ᱢᱟ ᱨᱩᱣᱟᱹ ᱠᱚ ᱧᱟᱢ ᱩᱛᱟᱹᱨ ᱠᱮᱫᱮᱭᱟ, ᱧᱤᱫᱟᱹ ᱥᱚᱠᱛᱚ ᱨᱟᱵᱟᱝ ᱠᱮᱫᱮᱭᱟ, ᱚᱱᱟ ᱡᱟᱠᱮᱴ ᱠᱚᱭ ᱦᱚᱨᱚᱜ ᱩᱛᱟᱹᱨ ᱠᱮᱜᱼᱟ ᱯᱟᱨᱟ᱾ ᱟᱨ ᱠᱟᱹᱴᱤᱡ ᱚᱱᱟ ᱢᱮᱱᱮᱡᱟᱨᱮ ᱟᱹᱜᱩ ᱧᱚᱜ ᱟᱠᱟᱫᱮᱭᱟ, ᱚᱱᱟ ᱡᱩᱥ ᱯᱷᱩᱥ ᱠᱚ ᱪᱮᱫ ᱠᱚ ᱠᱟᱹᱴᱤᱡ ᱚᱱᱟ ᱠᱚ ᱠᱷᱤᱞᱟᱹᱣ ᱧᱚᱜᱮ ᱠᱟᱱᱟ, ᱮᱱ ᱨᱮᱦᱚᱸ ᱠᱮᱴᱮᱡᱚᱜ ᱢᱮ᱾ ᱟᱨ ᱛᱮᱦᱮᱧ ᱫᱚ ᱱᱟᱦᱟᱜ ᱛᱟᱵᱚᱱ ᱢᱮᱪ ᱫᱚ ᱵᱟᱹᱪᱩᱜᱼᱟ, ᱛᱮᱦᱮᱧ ᱫᱚ ᱨᱮᱥᱴ ᱠᱟᱱᱟ᱾ ᱟᱫᱚ ᱛᱮᱦᱮᱧ ᱫᱚ ᱱᱟᱦᱟᱜ ᱞᱮ ᱨᱮᱥᱴᱟ ᱟᱞᱮ ᱦᱚᱸ᱾ ᱟᱫᱚ ᱢᱮᱱᱮᱡᱟᱨ ᱴᱷᱮᱱ ᱱᱟᱥᱮᱱᱟᱜ ᱤᱧ ᱤᱭᱟᱹᱧ ᱠᱷᱚᱡᱚᱜ ᱠᱟᱱᱟ᱾ ᱦᱚᱞᱟᱭ ᱢᱮᱱ ᱞᱟᱜᱼᱟ ᱡᱤᱞ ᱫᱟᱠᱟᱧ ᱠᱤᱨᱤᱧ ᱟᱯᱮᱭᱟ, ᱵᱟᱭ ᱠᱤᱨᱤᱧᱟᱫ ᱞᱮᱭᱟ, ᱚᱱᱟ ᱜᱮ ᱫᱩᱠ ᱫᱷᱟᱨᱟᱧ ᱵᱩᱡᱷᱟᱹᱣ ᱠᱮᱜᱼᱟ᱾ ᱟᱨ ᱛᱮᱦᱮᱧ ᱫᱚ ᱨᱮᱥᱴ ᱜᱮᱭᱟ ᱛᱟᱵᱚ᱾ ᱛᱮᱦᱮᱧ ᱫᱚ ᱡᱚᱢ ᱛᱮᱦᱮᱧ ᱫᱚᱵᱚ ᱡᱚᱢ ᱜᱮᱭᱟ ᱵᱚ ᱱᱟᱦᱟᱜ᱾ ᱛᱮᱦᱮᱧ ᱫᱚᱵᱚ ᱡᱚᱢ ᱜᱮᱭᱟ? ᱦᱳᱭ, ᱡᱚᱢ ᱜᱮᱭᱟ ᱵᱚ ᱟᱨ ᱵᱮᱥ ᱫᱷᱟᱨᱟ ᱫᱟᱠᱟ ᱡᱤᱞ ᱵᱚ ᱡᱚᱢᱟ᱾ ᱛᱮᱦᱮᱧ ᱡᱚᱢ ᱠᱟᱛᱮᱫ ᱵᱚ ᱠᱮᱴᱮᱡ ᱧᱚᱜ ᱠᱟᱛᱮᱫ ᱜᱟᱯᱟ ᱥᱮᱢᱤ ᱯᱷᱟᱭᱱᱟᱞ ᱵᱚ ᱮᱱᱮᱡᱼᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱩᱱᱤ ᱠᱤᱥᱟᱱ ᱫᱟ ᱦᱚᱸ ᱟᱨᱟᱢ ᱵᱟᱲᱟ ᱧᱚᱜ ᱟᱠᱟᱱᱟ, ᱦᱚᱞᱟᱱᱟᱜ ᱠᱷᱮᱞ ᱛᱮ ᱱᱩᱭ ᱦᱚᱸ ᱟᱹᱰᱤ ᱰᱮᱢᱮᱡᱽ ᱜᱮ ᱵᱩᱡᱷᱟᱹᱣᱮᱫᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱜᱟᱯᱟ ᱛᱟᱦᱚᱞᱮ ᱥᱮᱢᱤ ᱯᱷᱟᱭᱱᱟᱞ ᱦᱟᱸᱜ ᱢᱮᱱᱟᱜᱼᱟ᱾ ᱟᱫᱚ ᱜᱟᱯᱟ ᱦᱟᱸᱜ ᱥᱮᱢᱤ ᱯᱷᱟᱭᱱᱟᱞ ᱪᱮᱫ ᱪᱮᱠᱟᱜ ᱠᱟᱱᱟ ᱱᱤᱦᱟᱹᱛ ᱜᱮ ᱦᱟᱸᱜ ᱤᱧ ᱵᱟᱲᱟᱭ ᱦᱚᱪᱚ ᱯᱮᱭᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾